ᱡᱚᱦᱟᱨ ᱜᱮ ᱜᱟᱛᱮ ᱠᱚ, ᱟᱛᱟᱝ ᱫᱟᱨᱟᱢᱮᱫ ᱯᱮ ᱠᱟᱹᱱᱟᱹᱧ ᱟᱵᱚᱣᱟᱜ ᱱᱚᱣᱟ ᱭᱩᱴᱩᱵᱽ ᱪᱮᱱᱮᱞ ᱥᱤᱵᱤᱞ ᱚᱠᱛᱟ ᱨᱮ᱾ ᱜᱟᱛᱮ ᱠᱚ, ᱥᱟᱱᱛᱟᱲ ᱥᱚᱢᱟᱡᱽ ᱨᱮᱦᱚᱸ ᱟᱹᱰᱤ ᱟᱭᱢᱟ ᱚᱱᱠᱟᱱ ᱚᱱᱚᱞᱤᱭᱟᱹ, ᱤᱛᱤᱦᱟᱥᱠᱟᱨ ᱟᱨ ᱯᱚᱱᱰᱤᱛ ᱠᱚ ᱢᱮᱱᱟᱜ ᱠᱚ ᱛᱟᱵᱚᱱᱟ, ᱚᱠᱚᱭ ᱫᱚ ᱥᱮᱫᱟᱭ ᱟᱹᱜᱤᱞ ᱦᱟᱯᱲᱟᱢ ᱠᱚᱣᱟᱜ ᱠᱟᱹᱦᱱᱤ, ᱥᱮᱫᱟᱭ ᱟᱹᱜᱤᱞ ᱦᱟᱯᱲᱟᱢ ᱠᱚᱣᱟᱜ ᱜᱷᱚᱴᱱᱟ ᱟᱨ ᱩᱱᱠᱩᱣᱟᱜ ᱨᱤᱛᱤ ᱨᱮᱣᱟᱡᱽ, ᱟᱹᱨᱤᱪᱟᱹᱞᱤ ᱯᱩᱛᱷᱤ ᱨᱮ ᱚᱞ ᱫᱚᱦᱚ ᱠᱟᱛᱮ ᱟᱵᱚ ᱱᱤᱛ ᱠᱚ ᱵᱟᱰᱟᱭ ᱦᱚᱪᱚᱭᱮᱫ ᱵᱚᱱᱟ᱾ ᱛᱚᱵᱮ ᱚᱱᱟ ᱯᱩᱛᱷᱤ ᱟᱫᱷᱟᱨ ᱛᱮᱜᱮ ᱛᱮᱦᱮᱧᱟᱜ ᱱᱚᱣᱟ ᱵᱷᱤᱰᱤᱭᱳ ᱨᱮ ᱟᱯᱮ ᱯᱮ ᱵᱟᱰᱟᱭ ᱫᱟᱲᱮᱭᱟᱜᱼᱟ ᱡᱮ ᱥᱚᱨᱦᱟᱭ ᱫᱚ ᱪᱮᱫ ᱞᱟᱹᱜᱤᱫ ᱵᱚᱱ ᱢᱟᱱᱟᱣ ᱮᱫᱟ ᱟᱨ ᱥᱚᱨᱦᱟᱭ ᱫᱚ ᱛᱤᱥ ᱠᱷᱚᱱ ᱠᱚ ᱢᱟᱱᱟᱣ ᱟᱹᱜᱩᱭᱮᱫᱟ ᱢᱮᱱᱛᱮ, ᱟᱨ ᱱᱤᱭᱟᱹ ᱨᱮᱱᱟᱜ ᱟᱥᱚᱞ ᱠᱟᱹᱦᱱᱤ ᱫᱚ ᱪᱮᱫ ᱠᱟᱱᱟ᱾ ᱜᱟᱛᱮ ᱠᱚ, ᱥᱟᱱᱛᱟᱲ ᱥᱚᱢᱟᱡᱽ ᱨᱮ ᱥᱚᱨᱦᱟᱭ ᱯᱚᱨᱚᱵᱽ ᱫᱚ ᱢᱤᱫᱴᱮᱱ ᱟᱹᱰᱤ ᱢᱟᱨᱟᱝ ᱯᱚᱨᱚᱵᱽ ᱠᱟᱱ ᱛᱟᱵᱚᱱᱟ᱾ ᱥᱚᱨᱦᱟᱭ ᱯᱚᱨᱚᱵᱽ ᱫᱚ ᱩᱱᱟᱹᱜ ᱢᱟᱨᱟᱝ ᱯᱚᱨᱚᱵᱽ ᱠᱟᱱᱟ ᱡᱮ ᱱᱚᱣᱟ ᱯᱚᱨᱚᱵᱽ ᱫᱚ ᱟᱵᱚ ᱦᱟᱹᱛᱤ ᱞᱮᱠᱟᱱ ᱯᱚᱨᱚᱵᱽ ᱵᱚᱱ ᱢᱮᱛᱟᱣᱟᱜ ᱠᱟᱱᱟ᱾ ᱢᱮᱱᱠᱷᱟᱱ ᱱᱮᱛᱟᱨᱟᱜ ᱡᱩᱜᱽ ᱨᱮ ᱟᱵᱚ ᱥᱟᱱᱟᱢ ᱦᱚᱲ ᱦᱚᱯᱚᱱ, ᱟᱵᱚ ᱥᱟᱱᱟᱢ ᱥᱟᱱᱛᱟᱲ ᱦᱚᱯᱚᱱ, ᱱᱚᱣᱟ ᱫᱚ ᱮᱠᱮᱱ ᱢᱤᱫᱴᱮᱱ ᱡᱚᱢ ᱧᱩ, ᱠᱩᱥᱤ ᱨᱟᱹᱥᱠᱟᱹ ᱟᱨ ᱮᱱᱮᱡ ᱥᱮᱨᱮᱧ ᱵᱷᱳᱨ ᱜᱮᱵᱚᱱ ᱢᱮᱛᱟᱣᱟᱜ ᱠᱟᱱᱟ᱾ ᱢᱮᱱᱠᱷᱟᱱ ᱱᱚᱣᱟ ᱛᱟᱭᱱᱚᱢ ᱨᱮ ᱟᱹᱰᱤ ᱢᱟᱨᱟᱝ ᱠᱟᱹᱦᱱᱤ ᱢᱮᱱᱟᱜᱼᱟ᱾ ᱱᱚᱣᱟ ᱛᱟᱭᱱᱚᱢ ᱨᱮ ᱟᱵᱚᱨᱮᱱ ᱟᱹᱜᱤᱞ ᱦᱟᱯᱲᱟᱢ ᱠᱚ ᱠᱷᱚᱱ ᱥᱮᱱ ᱯᱟᱨᱚᱢ ᱟᱠᱟᱱ ᱟᱹᱰᱤ ᱢᱟᱨᱟᱝ ᱠᱟᱹᱦᱱᱤ ᱢᱮᱱᱟᱜᱼᱟ, ᱟᱹᱰᱤ ᱢᱟᱨᱟᱝ ᱱᱟᱜᱟᱢ ᱢᱮᱱᱟᱜᱼᱟ᱾ ᱢᱮᱱᱠᱷᱟᱱ ᱟᱵᱚ ᱥᱟᱱᱛᱟᱲ ᱦᱚᱯᱚᱱ ᱫᱚ ᱱᱚᱣᱟ ᱱᱤᱛ ᱦᱟᱹᱵᱤᱡ ᱵᱟᱵᱚᱱ ᱵᱟᱲᱟᱭᱟ᱾ ᱱᱚᱣᱟ ᱵᱟᱲᱟᱭ ᱡᱚᱝ ᱞᱟᱹᱜᱤᱫ ᱵᱷᱤᱰᱤᱭᱳ ᱧᱮᱞ ᱛᱟᱵᱚᱱ ᱯᱮ ᱞᱟᱦᱟ ᱥᱮᱫ᱾ ᱜᱟᱛᱮ ᱠᱚ, ᱟᱹᱰᱤ ᱥᱮᱫᱟᱭ ᱨᱮᱱᱟᱜ ᱠᱟᱛᱷᱟ ᱠᱟᱱᱟ᱾ ᱪᱟᱭ ᱪᱟᱢᱯᱟᱜᱟᱲ ᱨᱮ ᱟᱵᱚᱨᱮᱱ ᱟᱹᱜᱤᱞ ᱦᱟᱯᱲᱟᱢ ᱠᱚ ᱨᱟᱡᱚᱜ ᱠᱟᱱ ᱛᱟᱦᱮᱱᱟ, ᱨᱟᱯᱟᱡᱚᱜ ᱠᱟᱱ ᱛᱟᱦᱮᱱᱟ᱾ ᱪᱟᱢᱯᱟᱜᱟᱲ ᱫᱚ ᱠᱤᱥᱠᱩ ᱨᱟᱡᱟᱣᱟᱜ ᱨᱟᱡᱽ ᱛᱟᱦᱮᱸ ᱠᱟᱱᱟ᱾ ᱱᱚᱣᱟ ᱥᱟᱢᱨᱟᱡᱽ ᱨᱮ ᱥᱟᱱᱟᱢ ᱦᱚᱲ ᱟᱹᱰᱤ ᱠᱩᱥᱤ ᱨᱟᱹᱥᱠᱟᱹ ᱛᱮᱠᱚ ᱛᱟᱦᱮᱱ ᱠᱟᱱ ᱛᱟᱦᱮᱱᱟ᱾ ᱵᱷᱤᱰᱤ, ᱢᱮᱨᱚᱢ, ᱜᱟᱹᱭ, ᱠᱟᱰᱟ ᱥᱟᱱᱟᱢ ᱠᱚ ᱟᱹᱰᱤ ᱨᱟᱹᱥᱠᱟᱹ ᱛᱮᱠᱚ ᱛᱟᱦᱮᱱ ᱠᱟᱱ ᱛᱟᱦᱮᱱᱟ᱾ ᱟᱨ ᱱᱚᱣᱟ ᱨᱟᱡᱚᱥᱴᱤ ᱨᱮᱱ ᱨᱟᱡᱟᱣᱟᱜ ᱧᱩᱛᱩᱢ ᱫᱚ ᱪᱮᱫ ᱛᱟᱦᱮᱸ ᱠᱟᱱᱟ ᱵᱟᱰᱟᱭ ᱯᱮ? ᱱᱚᱣᱟ ᱨᱟᱡᱚᱥᱴᱤ ᱨᱮᱱ ᱨᱟᱡᱟᱣᱟᱜ ᱧᱩᱛᱩᱢ ᱫᱚ ᱛᱟᱦᱮᱸ ᱠᱟᱱᱟ ᱫᱤᱥᱚᱢᱯᱚᱛᱤ ᱨᱟᱡᱽ᱾ ᱩᱱᱤ ᱨᱮᱱ ᱢᱤᱫᱴᱮᱱ ᱨᱟᱹᱱᱤ ᱛᱟᱦᱮᱸ ᱠᱟᱱᱟ ᱟᱨ ᱩᱱᱤ ᱨᱮᱱ ᱢᱚᱴᱷᱮ ᱢᱤᱫᱴᱮᱱ ᱩᱱᱤ ᱨᱮᱱ ᱥᱟᱫᱮᱨ ᱫᱟᱹᱭᱮ ᱛᱟᱦᱮᱸ ᱠᱟᱱᱟ, ᱩᱱᱤ ᱨᱮᱱ ᱟᱡ ᱫᱤᱫᱤ ᱛᱟᱦᱮᱸ ᱠᱟᱱᱟ᱾ ᱩᱱᱤ ᱫᱚ ᱚᱱᱟ ᱨᱟᱡᱚᱥᱴᱤ ᱨᱮᱱᱟᱜ ᱢᱤᱫᱴᱮᱱ ᱟᱛᱳ ᱛᱮᱠᱚ ᱤᱫᱤ ᱟᱠᱟᱫᱮ ᱛᱟᱦᱮᱱᱟ᱾ ᱩᱱᱤᱭᱟᱜ ᱧᱩᱛᱩᱢ ᱫᱚ ᱛᱟᱦᱮᱸ ᱠᱟᱱᱟ ᱞᱩᱠᱷᱤ, ᱢᱮᱱᱠᱷᱟᱱ ᱨᱟᱡᱟ ᱫᱚ ᱩᱱᱤ ᱢᱟᱨᱟᱝ ᱫᱟᱹᱭ ᱦᱚᱸᱭ ᱢᱮᱛᱟᱣᱟᱭ ᱠᱟᱱ ᱛᱟᱦᱮᱱᱟ᱾ ᱜᱟᱛᱮ ᱠᱚ, ᱥᱮᱫᱟᱭ ᱡᱩᱜᱽ ᱨᱮ ᱨᱟᱡᱟ ᱢᱚᱦᱟᱨᱟᱡᱟ ᱫᱚ ᱥᱤᱠᱟᱹᱨ ᱮᱱᱮᱡ, ᱚᱠᱟ ᱫᱚ ᱵᱤᱨ ᱥᱮᱸᱫᱽᱨᱟ ᱵᱚᱱ ᱢᱮᱛᱟᱜ ᱠᱟᱱ, ᱱᱚᱣᱟ ᱟᱹᱰᱤ ᱠᱟᱡᱟᱠ ᱠᱚ ᱠᱩᱥᱤ ᱨᱟᱹᱥᱠᱟᱹᱣᱟᱜ ᱠᱟᱱ ᱛᱟᱦᱮᱱᱟ᱾ ᱟᱠᱚᱨᱮᱱ ᱯᱩᱨᱟᱹ ᱥᱟᱢᱨᱟᱡᱽ ᱨᱮᱱ ᱥᱤᱯᱟᱹᱦᱤ ᱥᱟᱫᱚᱢ ᱟᱱᱛᱮ, ᱦᱟᱹᱛᱭᱟᱹᱨ ᱟᱱᱛᱮ ᱵᱩᱨᱩ ᱛᱮ ᱪᱟᱞᱟᱣ ᱠᱟᱛᱮ ᱠᱚ ᱥᱮᱸᱫᱽᱨᱟᱭᱮᱫ ᱠᱟᱱ ᱛᱟᱦᱮᱱᱟ᱾ ᱚᱱᱠᱟᱜᱮ ᱱᱚᱣᱟ ᱥᱟᱢᱨᱟᱡᱽ ᱨᱮᱱ ᱨᱟᱡᱟ ᱫᱤᱥᱚᱢᱯᱚᱛᱤ ᱨᱟᱡᱽ ᱦᱚᱸ ᱢᱤᱫ ᱫᱤᱱ ᱥᱟᱱᱟᱢ ᱦᱚᱲ, ᱥᱟᱱᱟᱢ ᱥᱤᱯᱟᱹᱦᱤ ᱟᱨ ᱥᱟᱱᱟᱢ ᱠᱟᱨᱵᱟᱨᱤᱭᱟᱹ ᱠᱚ ᱦᱚᱦᱚ ᱡᱟᱨᱣᱟ ᱠᱟᱛᱮ ᱜᱟᱞᱢᱟᱨᱟᱣ ᱠᱮᱫᱟ᱾ ᱟᱨ ᱜᱟᱞᱢᱟᱨᱟᱣ ᱨᱮ ᱞᱟᱹᱭᱟᱫ ᱠᱚᱣᱟ ᱡᱮ ᱜᱟᱯᱟ ᱠᱷᱚᱱ ᱫᱚ ᱤᱧ ᱫᱚ ᱤᱧᱟᱹᱜ ᱥᱟᱢᱨᱟᱡᱽ ᱨᱮᱱᱟᱜ ᱪᱟᱨᱚ ᱠᱩᱱᱰ, ᱯᱩᱨᱩᱵ, ᱯᱚᱪᱷᱤᱢ, ᱩᱛᱛᱚᱨ, ᱫᱚᱠᱠᱷᱤᱱ, ᱜᱚᱴᱟ ᱱᱟᱠᱷᱟ ᱥᱮᱸᱫᱽᱨᱟᱧ ᱪᱟᱞᱟᱜᱼᱟ᱾ ᱢᱮᱱᱠᱷᱟᱱ ᱱᱚᱣᱟ ᱨᱮ ᱨᱟᱹᱱᱤ ᱫᱚᱭ ᱢᱮᱱ ᱠᱮᱫᱟ, "ᱨᱟᱡᱟ, ᱟᱢᱟᱜ ᱥᱟᱢᱨᱟᱡᱽ ᱨᱮᱱᱟᱜ ᱜᱚᱴᱟ ᱱᱟᱠᱷᱟ ᱫᱚ ᱥᱮᱸᱫᱽᱨᱟ ᱟᱞᱚᱢ ᱪᱟᱞᱟᱜᱼᱟ, ᱪᱮᱫᱟᱜ ᱡᱮ ᱤᱧ ᱦᱚᱸ ᱟᱢᱨᱮᱱ ᱨᱟᱹᱱᱤ ᱠᱟᱹᱱᱟᱹᱧ, ᱢᱤᱫ ᱱᱟᱠᱷᱟ ᱫᱚ ᱤᱧ ᱦᱚᱸ ᱪᱟᱞᱟᱣ ᱦᱚᱪᱚᱧ ᱢᱮ, ᱤᱧᱟᱹᱜ ᱦᱚᱸ ᱚᱫᱷᱤᱠᱟᱨ ᱦᱩᱭᱩᱜ ᱠᱟᱱᱟ, ᱤᱧᱟᱹᱜ ᱦᱚᱸ ᱚᱫᱷᱤᱠᱟᱨ ᱢᱮᱱᱟᱜᱼᱟ ᱢᱤᱫ ᱱᱟᱠᱷᱟ ᱥᱮᱸᱫᱽᱨᱟ ᱪᱟᱞᱟᱜ ᱨᱮᱱᱟᱜ, ᱪᱮᱫᱟᱜ ᱡᱮ ᱤᱧ ᱦᱚᱸ ᱟᱢᱨᱮᱱ ᱨᱟᱹᱱᱤ ᱠᱟᱱ ᱜᱤᱭᱟᱹᱧ᱾" ᱚᱱᱟᱛᱮ ᱨᱟᱹᱱᱤ ᱫᱚᱭ ᱢᱮᱱ ᱠᱮᱫᱟ, "ᱱᱤᱭᱟᱹ ᱥᱟᱢᱨᱟᱡᱽ ᱨᱮᱱᱟᱜ ᱦᱩᱨᱱᱤ ᱵᱤᱨ, ᱚᱠᱟ ᱫᱚ ᱯᱚᱪᱷᱤᱢ ᱱᱟᱠᱷᱟ ᱨᱮ ᱢᱮᱱᱟᱜ ᱦᱩᱨᱱᱤ ᱵᱤᱨ, ᱚᱸᱰᱮ ᱫᱚ ᱥᱮᱸᱫᱽᱨᱟ ᱟᱞᱚᱢ ᱪᱟᱞᱟᱜᱼᱟ, ᱚᱸᱰᱮ ᱫᱚ ᱤᱧ ᱪᱟᱞᱟᱜᱼᱟ᱾" ᱟᱨ ᱜᱟᱛᱮ ᱠᱚ, ᱱᱚᱣᱟ ᱠᱟᱛᱷᱟ ᱵᱟᱰᱟᱭ ᱠᱟᱛᱮ ᱟᱹᱰᱤ ᱦᱟᱦᱟᱲᱟ ᱯᱮ ᱟᱹᱭᱠᱟᱹᱣᱟ ᱡᱮ ᱩᱱᱤ ᱨᱟᱹᱱᱤ ᱫᱚ ᱩᱱᱤ ᱨᱟᱡᱟ ᱯᱚᱪᱷᱤᱢ ᱱᱟᱠᱷᱟ ᱨᱮᱱᱟᱜ ᱦᱩᱨᱱᱤ ᱵᱤᱨ ᱛᱮ ᱥᱮᱸᱫᱽᱨᱟ ᱪᱮᱫ ᱞᱟᱹᱜᱤᱫ ᱵᱟᱭ ᱪᱟᱞᱟᱣ ᱦᱚᱪᱚᱣᱟᱭ ᱠᱟᱱ ᱛᱟᱦᱮᱱᱟ᱾ ᱛᱚ ᱚᱱᱟ ᱫᱚ ᱱᱤᱭᱟᱹ ᱞᱟᱹᱜᱤᱫ ᱵᱟᱭ ᱪᱟᱞᱟᱣ ᱦᱚᱪᱚᱣᱟᱭ ᱠᱟᱱ ᱛᱟᱦᱮᱱᱟ ᱡᱮ ᱦᱩᱨᱱᱤ ᱵᱤᱨ ᱨᱮᱫᱚ ᱢᱤᱫᱴᱮᱱ ᱵᱚᱸᱜᱟ ᱠᱚᱲᱟᱭ ᱛᱟᱦᱮᱱ ᱠᱟᱱ ᱛᱟᱦᱮᱱᱟ, ᱟᱨ ᱩᱱᱤ ᱨᱟᱹᱱᱤ ᱫᱚ ᱟᱡ ᱨᱮᱱ ᱜᱚᱜᱚ ᱦᱚᱲ ᱥᱤᱯᱟᱹᱦᱤ ᱟᱨ ᱟᱡ ᱨᱮᱱ ᱜᱟᱛᱮ ᱠᱩᱲᱤ ᱥᱟᱞᱟᱜ ᱪᱟᱞᱟᱣ ᱠᱟᱛᱮ ᱩᱠᱩ ᱩᱠᱩ ᱛᱮ ᱩᱱᱤ ᱵᱚᱸᱜᱟ ᱠᱚᱲᱟ ᱴᱷᱮᱱᱮ ᱧᱟᱯᱟᱢᱚᱜ ᱠᱟᱱ ᱛᱟᱦᱮᱱᱟ᱾ ᱟᱨ ᱩᱱᱤ ᱵᱚᱸᱜᱟ ᱠᱚᱲᱟ ᱫᱚ ᱨᱟᱹᱱᱤ ᱥᱟᱶ ᱧᱟᱯᱟᱢᱚᱜ ᱞᱟᱹᱜᱤᱫ ᱥᱟᱹᱨᱤ ᱱᱟᱜᱤᱱ ᱵᱤᱧᱟᱜ ᱨᱩᱯ ᱦᱟᱛᱟᱣ ᱠᱟᱛᱮ ᱩᱱᱤ ᱥᱟᱞᱟᱜ ᱮ ᱧᱟᱯᱟᱢᱚᱜ ᱠᱟᱱ ᱛᱟᱦᱮᱱᱟ᱾ ᱨᱟᱹᱱᱤ ᱫᱚ ᱪᱮᱫ ᱞᱮᱠᱟᱱ ᱥᱟᱹᱲᱤ ᱵᱟᱸᱫᱮ ᱤᱫᱤᱭᱟ, ᱠᱟᱹᱨᱤ ᱱᱟᱜᱤᱱ ᱵᱤᱧ ᱦᱚᱸ ᱚᱱᱟ ᱨᱚᱝ ᱛᱮᱜᱮ ᱨᱟᱹᱱᱤ ᱥᱟᱞᱟᱜ ᱮ ᱧᱟᱯᱟᱢᱚᱜ ᱠᱟᱱ ᱛᱟᱦᱮᱱᱟ᱾ ᱨᱟᱹᱱᱤ ᱪᱮᱫ ᱞᱮᱠᱟᱱ ᱞᱤᱯᱤᱥᱴᱤᱠ ᱞᱟᱜᱟᱣᱟ, ᱪᱮᱫ ᱞᱮᱠᱟᱱ ᱪᱩᱲᱤ ᱦᱚᱨᱚᱜᱟ, ᱪᱮᱫ ᱞᱮᱠᱟᱱ ᱟᱭᱱᱚᱢ ᱴᱤᱠᱞᱤ, ᱪᱮᱫ ᱞᱮᱠᱟᱭ ᱥᱟᱡᱟᱣ ᱪᱟᱞᱟᱜᱼᱟ, ᱚᱱᱟ ᱨᱚᱝ ᱨᱩᱯ ᱨᱮᱜᱮ ᱠᱟᱹᱨᱤ ᱱᱟᱜᱤᱱ ᱵᱤᱧ ᱦᱚᱸᱭ ᱨᱟᱹᱱᱤ ᱥᱟᱢᱟᱝ ᱨᱮ ᱚᱯᱮᱞᱚᱜ ᱠᱟᱱ ᱛᱟᱦᱮᱱᱟ ᱟᱨ ᱠᱤᱱ ᱧᱟᱯᱟᱢᱚᱜ ᱠᱟᱱ ᱛᱟᱦᱮᱱᱟ ᱟᱨ ᱠᱤᱱ ᱠᱷᱤᱞᱰᱩ ᱮᱱᱮᱡᱚᱜ ᱠᱟᱱ ᱛᱟᱦᱮᱱᱟ᱾ ᱩᱱᱤ ᱨᱟᱹᱱᱤ ᱟᱨ ᱩᱱᱤ ᱵᱚᱸᱜᱟ ᱠᱚᱲᱟ ᱠᱟᱹᱨᱤ ᱱᱟᱜᱤᱱ ᱪᱷᱤᱱ ᱛᱮ ᱧᱟᱯᱟᱢ ᱠᱟᱛᱮ ᱱᱚᱝᱠᱟ ᱠᱤᱱ ᱮᱱᱮᱡ ᱥᱮᱨᱮᱧᱮᱫ ᱠᱟᱱ ᱛᱟᱦᱮᱱᱟ᱾ ᱮᱲᱮ ᱮᱲᱮᱭᱟᱜ ᱛᱮᱞᱟᱝ ᱥᱟᱹᱨᱤᱭᱟᱜ ᱠᱮᱫᱟ, ᱥᱟᱹᱨᱤ ᱥᱚᱨᱮᱥ ᱫᱩᱞᱟᱹᱲ ᱞᱟᱝ ᱥᱮᱬᱟ ᱠᱮᱫᱟ᱾ ᱵᱟᱦᱟ ᱵᱟᱜᱟᱱ ᱛᱟᱞᱟᱨᱮ ᱟᱢᱜᱮ ᱥᱟᱲ ᱵᱟᱦᱟ, ᱫᱩᱞᱟᱹᱲ ᱠᱮᱫ ᱞᱟᱝ ᱪᱟᱸᱫᱳ ᱜᱮ ᱜᱩᱦᱟ᱾ ᱥᱤᱧ ᱥᱟᱹᱴᱩᱜ ᱫᱩᱞᱟᱹᱲᱤᱧ ᱫᱤᱥᱟᱹ ᱢᱮᱭᱟ, ᱛᱮᱛᱟᱝ ᱚᱱᱛᱚᱨ ᱛᱮᱧ ᱩᱭᱦᱟᱹᱨ ᱢᱮᱭᱟ᱾ ᱡᱚᱱᱚᱢ ᱡᱚᱱᱚᱢ ᱥᱟᱛ ᱡᱚᱱᱚᱢᱤᱧ ᱫᱩᱞᱟᱹᱲ ᱢᱮᱭᱟ, ᱢᱟᱞᱟ ᱵᱮᱱᱟᱣ ᱠᱟᱛᱮ ᱦᱚᱴᱚᱜ ᱨᱮᱧ ᱜᱟᱛᱷᱟᱣ ᱢᱮᱭᱟ᱾ ᱱᱤᱝᱠᱟ ᱠᱤᱱ ᱥᱮᱨᱮᱧᱮᱫ ᱠᱟᱱ ᱛᱟᱦᱮᱱᱟ᱾ ᱩᱱᱠᱤᱱ ᱫᱚ ᱥᱚᱯᱛᱟ ᱨᱮ ᱢᱤᱫ ᱫᱤᱱ ᱠᱤᱱ ᱧᱟᱯᱟᱢᱚᱜ ᱠᱟᱱ ᱛᱟᱦᱮᱱᱟ, ᱚᱱᱟ ᱦᱚᱸ ᱯᱨᱚᱛᱮᱠ ᱥᱚᱯᱛᱟ, ᱱᱤᱭᱟᱹ ᱥᱚᱯᱛᱟ, ᱤᱱᱟᱹ ᱠᱟᱛᱮ ᱫᱚᱥᱟᱨ ᱥᱚᱯᱛᱟ, ᱚᱱᱠᱟ ᱜᱮ ᱦᱟᱨᱮᱠ ᱦᱟᱯᱛᱟ᱾ ᱱᱚᱣᱟ ᱵᱟᱵᱚᱫ ᱛᱮ ᱚᱱᱟ ᱨᱟᱡᱚᱥᱴᱤ ᱨᱮᱱ ᱚᱠᱚᱭ ᱦᱚᱲ ᱦᱚᱸ ᱵᱟᱠᱚ ᱵᱟᱰᱟᱭ ᱠᱟᱱ ᱛᱟᱦᱮᱱᱟ, ᱨᱟᱡᱟ ᱦᱚᱸ ᱵᱟᱭ ᱵᱟᱰᱟᱭ ᱠᱟᱱ ᱛᱟᱦᱮᱱᱟ᱾ ᱩᱱᱤ ᱥᱟᱶ ᱛᱮᱠᱚ ᱪᱟᱞᱟᱜ ᱠᱟᱱ ᱛᱟᱦᱮᱱ ᱩᱱᱠᱩ ᱜᱚᱜᱚ ᱦᱚᱲ ᱥᱤᱯᱟᱹᱦᱤ ᱟᱨ ᱩᱱᱤ ᱨᱮᱱ ᱜᱟᱛᱮ ᱠᱩᱲᱤ ᱦᱚᱸ ᱱᱚᱣᱟ ᱠᱟᱛᱷᱟ ᱫᱚ ᱵᱟᱠᱚ ᱵᱟᱰᱟᱭ ᱠᱟᱱ ᱛᱟᱦᱮᱱᱟ᱾ ᱚᱱᱟ ᱤᱭᱟᱹ ᱛᱮᱜᱮ ᱩᱱᱤ ᱨᱟᱹᱱᱤ ᱫᱚ ᱨᱟᱡᱟ ᱯᱚᱪᱷᱤᱢ ᱱᱟᱠᱷᱟ ᱨᱮᱱᱟᱜ ᱦᱩᱨᱱᱤ ᱵᱤᱨ ᱥᱮᱸᱫᱽᱨᱟ ᱪᱟᱞᱟᱜ ᱮ ᱢᱟᱱᱟᱭᱮᱫᱮ ᱠᱟᱱ ᱛᱟᱦᱮᱱᱟ᱾ ᱚᱱᱛᱮ ᱥᱮᱸᱫᱽᱨᱟ ᱪᱟᱞᱟᱜ ᱮ ᱢᱟᱱᱟᱭᱮᱫᱮ ᱠᱟᱱ ᱠᱷᱟᱹᱛᱤᱨ ᱛᱮ ᱨᱟᱡᱟ ᱫᱚ ᱩᱱᱤ ᱨᱟᱹᱱᱤ ᱢᱮᱛᱟᱣ ᱫᱮᱭᱟ, "ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱱᱚᱣᱟ ᱯᱩᱨᱟᱹ ᱨᱟᱡᱚᱥᱴᱤ ᱫᱚ ᱤᱧᱟᱹᱜ ᱠᱟᱱᱟ, ᱤᱧ ᱫᱚ ᱱᱚᱣᱟ ᱨᱟᱡᱚᱥᱴᱤ ᱨᱮᱱ ᱨᱟᱡᱟ ᱠᱟᱹᱱᱟᱹᱧ, ᱛᱤᱥ ᱦᱚᱸ ᱵᱟᱝ ᱦᱩᱭ ᱫᱟᱲᱮᱭᱟᱜᱼᱟ, ᱤᱧ ᱫᱚ ᱜᱚᱴᱟᱧ ᱪᱟᱞᱟᱜᱼᱟ ᱥᱮᱸᱫᱽᱨᱟ᱾" ᱟᱨ ᱚᱱᱟ ᱠᱟᱛᱷᱟ ᱢᱮᱱ ᱠᱟᱛᱮ ᱜᱮ ᱨᱟᱡᱟ ᱫᱚ ᱯᱟᱹᱦᱤᱞ ᱦᱤᱞᱳᱜ ᱟᱡ ᱨᱮᱱ ᱯᱩᱨᱟᱹ ᱥᱤᱯᱟᱹᱦᱤ ᱟᱨ ᱦᱟᱹᱛᱤᱭᱟᱨ ᱟᱱᱛᱮ ᱯᱩᱨᱩᱵ ᱱᱟᱠᱷᱟ ᱥᱮᱸᱫᱽᱨᱟ ᱠᱚ ᱪᱟᱞᱟᱣ ᱮᱱᱟ᱾ ᱧᱩᱦᱩᱢ ᱮᱱ ᱠᱷᱟᱱ ᱯᱩᱨᱟᱹ ᱠᱩᱥᱤ ᱨᱟᱹᱥᱠᱟᱹ ᱥᱟᱞᱟᱜ ᱟᱠᱚᱣᱟᱜ ᱨᱟᱡᱽ ᱵᱟᱠᱩᱞ ᱫᱚᱠᱚ ᱨᱩᱣᱟᱹᱲ ᱮᱱᱟ᱾ ᱯᱟᱹᱦᱤᱞ ᱦᱤᱞᱳᱜ ᱫᱚ ᱯᱩᱨᱩᱵ ᱱᱟᱠᱷᱟ, ᱫᱚᱥᱟᱨ ᱦᱤᱞᱳᱜ ᱫᱚ ᱩᱛᱛᱚᱨ ᱱᱟᱠᱷᱟ ᱟᱨ ᱛᱮᱥᱟᱨ ᱦᱤᱞᱳᱜ ᱫᱚ ᱫᱟᱹᱠᱷᱤᱱ ᱱᱟᱠᱷᱟ, ᱚᱱᱠᱟ ᱜᱮ ᱟᱹᱰᱤ ᱢᱚᱡᱽ ᱠᱩᱥᱤ ᱨᱟᱹᱥᱠᱟᱹ ᱠᱮ ᱥᱟᱛ ᱠᱚ ᱥᱮᱸᱫᱽᱨᱟ ᱟᱹᱜᱩ ᱠᱮᱫᱟ᱾ ᱢᱮᱱᱠᱷᱟᱱ ᱢᱩᱪᱟᱹᱫ ᱦᱤᱞᱳᱜ ᱫᱚ ᱯᱚᱪᱷᱤᱢ ᱱᱟᱠᱷᱟ ᱪᱟᱞᱟᱜ ᱠᱚ ᱢᱮᱱ ᱡᱚᱝ ᱠᱮᱫᱟ, ᱚᱠᱟ ᱫᱚ ᱨᱟᱹᱱᱤ ᱢᱟᱱᱟ ᱠᱟᱱ ᱛᱟᱦᱮᱱ ᱯᱚᱪᱷᱤᱢ ᱱᱟᱠᱷᱟ ᱦᱩᱨᱱᱤ ᱵᱤᱨ ᱛᱮ ᱥᱮᱸᱫᱽᱨᱟ ᱪᱟᱞᱟᱜ᱾ ᱚᱸᱰᱮ ᱪᱟᱞᱟᱜ ᱞᱟᱹᱜᱤᱫ ᱠᱚ ᱜᱚᱴᱟ ᱠᱮᱫᱟ᱾ ᱨᱟᱡᱟ ᱫᱚ ᱚᱸᱰᱮ ᱦᱚᱸ ᱯᱩᱨᱟᱹ ᱥᱟᱯᱲᱟᱣ ᱠᱟᱛᱮ ᱟᱭᱟᱜ ᱦᱟᱹᱛᱤᱭᱟᱹᱨ, ᱦᱟᱹᱛᱤ ᱥᱟᱫᱚᱢ ᱟᱨ ᱟᱡᱨᱮᱱ ᱯᱩᱨᱟᱹ ᱥᱤᱯᱟᱹᱦᱤ ᱥᱟᱞᱟᱜ ᱦᱩᱨᱱᱤ ᱵᱤᱨ ᱛᱮ ᱥᱮᱸᱫᱽᱨᱟᱭ ᱪᱟᱞᱟᱣ ᱮᱱᱟ᱾ ᱥᱮᱸᱫᱽᱨᱟ ᱥᱮᱸᱫᱽᱨᱟ ᱛᱮ ᱛᱟᱞᱟ ᱵᱤᱨ ᱨᱮ ᱢᱤᱫᱴᱮᱱ ᱟᱹᱰᱤ ᱢᱟᱨᱟᱝ ᱵᱤᱧ ᱠᱚ ᱧᱟᱢ ᱠᱮᱫᱮᱭᱟ᱾ ᱟᱨ ᱨᱟᱡᱟ ᱟᱨ ᱩᱱᱤ ᱵᱤᱧ ᱛᱟᱞᱟᱨᱮ ᱟᱹᱰᱤ ᱨᱟᱴ ᱯᱟᱴ ᱞᱟᱹᱲᱦᱟᱹᱭ ᱦᱩᱭᱱᱟ, ᱟᱹᱰᱤ ᱜᱷᱟᱢᱟᱥᱟᱱ ᱞᱟᱹᱲᱦᱟᱹᱭ ᱦᱩᱭᱱᱟ᱾ ᱢᱮᱱᱠᱷᱟᱱ ᱩᱱᱤ ᱵᱤᱧ ᱫᱚ ᱨᱟᱡᱟᱣᱟᱜ ᱛᱟᱞᱣᱟᱨ ᱛᱮ ᱜᱚᱡ ᱦᱚᱪᱚᱭᱮᱱᱟ᱾ ᱚᱸᱰᱮ ᱜᱮᱠᱚ ᱜᱚᱡ ᱠᱮᱫᱮᱭᱟ ᱩᱱᱤ ᱵᱤᱧ᱾ ᱪᱮᱫᱟᱜ ᱡᱮ ᱚᱱᱟ ᱥᱚᱢᱚᱭ ᱨᱮᱫᱚ ᱨᱟᱡᱟ ᱥᱟᱶᱛᱮ ᱟᱹᱰᱤ ᱟᱭᱢᱟ ᱥᱤᱯᱟᱹᱦᱤ ᱟᱨ ᱟᱹᱰᱤ ᱟᱭᱢᱟ ᱫᱟᱲᱮᱭᱟᱱ ᱫᱟᱲᱮᱭᱟᱱ, ᱵᱟᱞᱣᱟᱱ ᱵᱟᱞᱣᱟᱱ, ᱟᱹᱰᱤ ᱦᱟᱴᱴᱟ ᱠᱟᱴᱴᱟ ᱦᱚᱲ ᱠᱚ ᱛᱟᱦᱮᱱ ᱠᱟᱱ ᱛᱟᱦᱮᱱᱟ᱾ ᱟᱨ ᱩᱱᱤ ᱥᱟᱱᱟᱢ ᱦᱚᱲ ᱢᱤᱞᱟᱹᱣ ᱠᱟᱛᱮ ᱩᱱᱤ ᱵᱤᱧ ᱫᱚᱠᱚ ᱜᱚᱡ ᱠᱮᱫᱮᱭᱟ ᱟᱨ ᱚᱸᱰᱮ ᱜᱮᱠᱚ ᱵᱟᱹᱜᱤ ᱦᱚᱴᱚ ᱟᱫᱮᱭᱟ᱾ ᱟᱨ ᱟᱹᱰᱤ ᱠᱩᱥᱤ ᱨᱟᱹᱥᱠᱟᱹ ᱠᱮ ᱥᱟᱛ ᱩᱱᱤ ᱨᱟᱡᱟ ᱫᱚ, ᱩᱱᱤ ᱫᱤᱥᱚᱢᱯᱟᱹᱛᱤ ᱨᱟᱡᱽ ᱫᱚ ᱟᱭᱟᱜ ᱨᱟᱡᱽ ᱵᱷᱚᱵᱚᱱ ᱛᱮ ᱨᱩᱣᱟᱹᱲ ᱮᱱᱟ, ᱟᱭᱟᱜ ᱵᱟᱠᱩᱞ ᱛᱮ ᱨᱩᱣᱟᱹᱲ ᱮᱱᱟ᱾ ᱱᱚᱣᱟ ᱠᱟᱛᱷᱟ ᱵᱟᱰᱟᱭ ᱠᱮᱫ ᱠᱷᱟᱱ ᱡᱮ ᱵᱚᱸᱜᱟ ᱠᱚᱲᱟ ᱵᱤᱧ ᱫᱚᱠᱚ ᱜᱚᱡ ᱠᱮᱫᱮᱭᱟ, ᱨᱟᱹᱱᱤ ᱫᱚ ᱟᱹᱰᱤ ᱠᱟᱡᱟᱠ ᱮ ᱵᱷᱟᱵᱽᱱᱟᱭᱮᱱᱟ, ᱟᱹᱰᱤ ᱠᱟᱡᱟᱠ ᱮ ᱵᱷᱟᱵᱽᱱᱟᱭᱮᱱᱟ᱾ ᱩᱱᱤ ᱫᱚ 6 ᱫᱤᱱ ᱦᱟᱹᱵᱤᱡ ᱫᱟᱠᱟ ᱜᱮ ᱵᱟᱭ ᱡᱚᱢ ᱞᱮᱫᱟ᱾ ᱟᱡᱨᱮᱱ ᱜᱟᱛᱮ ᱠᱩᱲᱤ ᱟᱨ ᱩᱱᱠᱩ ᱟᱭᱳ ᱦᱚᱲ ᱥᱤᱯᱟᱹᱦᱤ ᱫᱟᱠᱟ ᱠᱚ ᱟᱹᱜᱩᱭᱟ ᱟᱨ ᱠᱚ ᱢᱮᱛᱟᱭᱟ, "ᱱᱮ ᱡᱚᱢ ᱢᱮ", ᱢᱮᱱᱠᱷᱟᱱ ᱵᱟᱭ ᱡᱚᱢᱮᱫ ᱠᱟᱱ ᱛᱟᱦᱮᱱᱟ᱾ ᱟᱹᱰᱤ ᱠᱟᱡᱟᱠ ᱮ ᱫᱩᱠ ᱮᱱᱟ, ᱟᱹᱰᱤ ᱠᱟᱡᱟᱠ ᱥᱟᱫᱢᱟᱭᱮᱱᱟ᱾ ᱢᱮᱱᱠᱷᱟᱱ 6 ᱫᱤᱱ ᱵᱟᱫ ᱩᱱᱤ ᱨᱟᱹᱱᱤ ᱫᱚ ᱩᱱᱟᱹᱜ ᱵᱟᱹᱲᱤᱡ ᱮ ᱮᱫᱽᱨᱮᱱᱟ, ᱟᱹᱰᱤ ᱠᱟᱡᱟᱠ ᱮ ᱮᱫᱽᱨᱮᱱᱟ᱾ ᱩᱱᱤ ᱫᱚ ᱨᱟᱡᱟ ᱥᱟᱞᱟᱜ ᱵᱟᱫᱞᱟ ᱦᱟᱛᱟᱣ ᱞᱟᱹᱜᱤᱫ ᱮ ᱠᱩᱨᱩᱢᱩᱴᱩ ᱠᱮᱫᱟ, ᱪᱮᱫᱟᱜ ᱡᱮ ᱩᱱᱤ ᱟᱡᱨᱮᱱ ᱫᱩᱞᱟᱹᱲᱤᱭᱟᱹ ᱵᱚᱸᱜᱟ ᱠᱚᱲᱟ ᱨᱟᱡᱟ ᱫᱚᱭ ᱜᱚᱡ ᱠᱮᱫᱮᱭᱟ᱾ ᱚᱱᱟ ᱠᱷᱟᱹᱛᱤᱨ ᱛᱮ ᱩᱱᱤ ᱫᱚ ᱨᱟᱡᱟ ᱥᱟᱞᱟᱜ ᱵᱟᱫᱞᱟ ᱦᱟᱛᱟᱣ ᱞᱟᱹᱜᱤᱫ ᱮ ᱜᱚᱴᱟ ᱠᱮᱫᱟ᱾ ᱵᱟᱰᱟᱭ ᱦᱚᱪᱚ ᱯᱮᱭᱟᱹᱧ ᱜᱟᱛᱮ ᱠᱚ, ᱥᱮᱫᱟᱭ ᱡᱩᱜᱽ ᱨᱮ ᱨᱟᱡᱟ ᱯᱚᱨᱤᱵᱟᱨ, ᱨᱟᱡᱽ ᱨᱟᱯᱟᱡᱽ ᱯᱚᱨᱤᱵᱟᱨ ᱨᱮ ᱢᱤᱫᱴᱮᱱ ᱯᱨᱚᱛᱷᱟ ᱛᱟᱦᱮᱸ ᱠᱟᱱᱟ᱾ ᱨᱟᱡᱽ ᱨᱟᱯᱟᱡᱽ ᱜᱷᱟᱨᱚᱸᱡᱽ ᱛᱟᱞᱟᱨᱮ ᱢᱤᱫᱴᱮᱱ ᱠᱩᱫᱩᱢ ᱨᱮᱱᱟᱜ ᱦᱟᱯᱟᱨᱟᱣ ᱦᱩᱭᱩᱜ ᱠᱟᱱ ᱛᱟᱦᱮᱱᱟ, ᱟᱨ ᱚᱱᱟ ᱦᱟᱯᱟᱨᱟᱣ ᱨᱮᱫᱚ ᱟᱹᱰᱤ ᱠᱚᱴᱷᱤᱱ ᱥᱟᱹᱡᱟᱹᱭ ᱛᱟᱦᱮᱸ ᱠᱟᱱᱟ᱾ ᱚᱱᱟ ᱠᱩᱫᱩᱢ ᱦᱟᱯᱟᱨᱟᱣ ᱨᱮ ᱡᱟᱦᱟᱸᱭ ᱜᱮ ᱦᱟᱨᱟᱜ, ᱩᱱᱤ ᱫᱚ ᱜᱩᱡᱩᱜ ᱨᱮᱱᱟᱜ ᱥᱟᱹᱡᱟᱹᱭ ᱠᱚ ᱮᱢᱟᱭ ᱠᱟᱱ ᱛᱟᱦᱮᱱᱟ, ᱩᱱᱤ ᱫᱚᱠᱚ ᱜᱚᱡᱮ ᱠᱟᱱ ᱛᱟᱦᱮᱱᱟ᱾ ᱛᱚᱵᱮ ᱱᱚᱣᱟ ᱜᱮ ᱦᱩᱭᱩᱜ ᱠᱟᱱ ᱛᱟᱦᱮᱱᱟ᱾ ᱨᱟᱹᱱᱤ ᱫᱚ ᱢᱤᱫᱴᱮᱱ ᱟᱡᱨᱮᱱ ᱜᱟᱛᱮ ᱠᱩᱲᱤ ᱦᱚᱦᱚ ᱠᱟᱛᱮ ᱢᱮᱛᱟᱣ ᱫᱮᱭᱟ, "ᱢᱤᱫᱴᱮᱱ ᱠᱟᱹᱢᱤᱧ ᱵᱷᱟᱨᱟᱢ ᱠᱟᱱᱟ, ᱟᱨ ᱚᱱᱟ ᱠᱟᱹᱢᱤ ᱫᱚ ᱚᱠᱚᱭ ᱴᱷᱮᱱ ᱦᱚᱸ ᱟᱞᱚᱢ ᱞᱟᱹᱭ ᱵᱟᱲᱟᱭᱟ, ᱟᱨ ᱟᱢ ᱫᱚ ᱚᱱᱟ ᱠᱷᱟᱹᱛᱤᱨ ᱛᱮ ᱟᱹᱰᱤ ᱰᱷᱮᱨ ᱯᱚᱭᱥᱟᱧ ᱮᱢᱟᱢᱟ᱾" ᱟᱫᱚ ᱩᱱᱤ ᱠᱩᱲᱤ ᱫᱚᱭ ᱦᱩᱫᱤᱥ ᱠᱮᱫᱟ, "ᱪᱮᱫ ᱠᱟᱹᱢᱤ ᱢᱤᱛᱟᱹᱧᱟ ᱨᱟᱹᱱᱤ ᱫᱚ, ᱢᱤᱛᱟᱹᱧ ᱠᱟᱱᱟᱭ ᱚᱠᱚᱭ ᱴᱷᱮᱱ ᱦᱚᱸ ᱟᱞᱚᱢ ᱞᱟᱹᱭ ᱵᱟᱲᱟᱭᱟ᱾" ᱟᱫᱚ ᱩᱱᱤ ᱨᱟᱹᱱᱤ ᱫᱚ ᱠᱩᱲᱤ ᱢᱮᱛᱟᱣ ᱫᱮᱭᱟ, "ᱟᱞᱚᱢ ᱵᱚᱛᱚᱨᱚᱜᱼᱟ, ᱱᱚᱣᱟ ᱠᱟᱹᱢᱤ ᱫᱚ ᱟᱹᱰᱤ ᱟᱥᱟᱱ ᱠᱟᱹᱢᱤ ᱠᱟᱱᱟ᱾ ᱫᱩ ᱪᱟᱞᱟᱜ ᱢᱮ ᱦᱩᱨᱱᱤ ᱵᱤᱨ ᱛᱮ, ᱟᱨ ᱚᱸᱰᱮ ᱢᱤᱫᱴᱮᱱ ᱟᱹᱰᱤ ᱞᱟᱹᱴᱩ ᱠᱟᱹᱨᱤ ᱱᱟᱜᱤᱱ ᱠᱚ, ᱟᱨ ᱚᱱᱟ ᱦᱩᱨᱱᱤ ᱵᱤᱨ ᱨᱮ ᱢᱤᱫᱴᱮᱱ ᱟᱹᱰᱤ ᱞᱟᱹᱴᱩ ᱠᱟᱹᱨᱤ ᱱᱟᱜᱤᱱ ᱠᱚ ᱜᱚᱡ ᱟᱠᱟᱫᱮᱭᱟ, ᱩᱱᱤᱭᱟᱜ ᱡᱟᱝ ᱟᱹᱜᱩᱭ ᱢᱮ, ᱟᱨ ᱤᱧ ᱫᱚ ᱚᱱᱟ ᱵᱟᱠᱷᱨᱟ ᱟᱢ 700 ᱴᱟᱠᱟᱧ ᱮᱢᱟᱢᱟ᱾" ᱩᱱᱤ ᱫᱚ ᱚᱱᱟ ᱠᱟᱹᱢᱤ ᱞᱟᱹᱜᱤᱫ ᱩᱱᱤ ᱟᱡ ᱨᱮᱱ ᱜᱟᱛᱮ ᱠᱩᱲᱤ 700 ᱴᱟᱠᱟᱭ ᱮᱢᱟᱣᱟᱫᱮᱭᱟ᱾ ᱤᱱᱟᱹ ᱠᱟᱛᱮ ᱚᱱᱟ ᱡᱟᱝ ᱛᱮ ᱢᱟᱞᱟᱭ ᱜᱟᱛᱷᱟᱣ ᱦᱚᱪᱚ ᱠᱮᱫᱮᱭᱟ, ᱟᱨ ᱚᱱᱟ ᱢᱟᱞᱟ ᱜᱟᱛᱷᱟᱣ ᱞᱟᱹᱜᱤᱫ ᱫᱚ ᱩᱱᱤ ᱫᱚ 2000 ᱴᱟᱠᱟᱭ ᱮᱢᱟᱣᱟᱫᱮᱭᱟ, 2000 ᱴᱟᱠᱟᱭ ᱮᱢᱟᱣᱟᱫᱮᱭᱟ, ᱚᱠᱟ ᱫᱚ ᱱᱤᱛ ᱡᱩᱜᱽ ᱨᱮ ᱟᱵᱚ ᱵᱚᱱ ᱢᱮᱛᱟᱜ ᱠᱟᱱ 2000 ᱴᱟᱠᱟ᱾ ᱱᱤᱭᱟᱹ ᱠᱚ ᱨᱚᱠᱚᱢ ᱫᱚ, ᱱᱤᱭᱟᱹ ᱠᱚ ᱯᱚᱭᱥᱟ ᱫᱚ ᱩᱱ ᱡᱩᱜᱽ ᱨᱮᱫᱚ ᱟᱹᱰᱤ ᱰᱷᱮᱨ ᱛᱟᱦᱮᱱ ᱠᱟᱱ ᱛᱟᱦᱮᱸ ᱠᱟᱱᱟ᱾ ᱟᱨ ᱚᱠᱟ ᱢᱤᱫ ᱵᱟᱨ ᱡᱟᱝ ᱥᱟᱨᱮᱡ ᱮᱱ, ᱚᱱᱟ ᱡᱟᱝ ᱫᱚ ᱨᱟᱡᱟᱣᱟᱜ ᱵᱟᱜᱟᱱ ᱨᱮ ᱨᱚᱦᱚᱭ ᱦᱚᱪᱚ ᱠᱮᱫᱮᱭᱟ᱾ ᱟᱨ ᱚᱱᱟ ᱨᱟᱡᱟᱣᱟᱜ ᱵᱟᱜᱟᱱ ᱨᱮ ᱚᱱᱟ ᱫᱚ ᱢᱤᱫᱴᱮᱱ ᱵᱟᱦᱟ ᱫᱟᱨᱮᱭᱮᱱᱟ ᱟᱨ ᱚᱱᱟ ᱢᱤᱫᱴᱮᱱ ᱵᱟᱦᱟᱭᱮᱱᱟ᱾ ᱨᱟᱡᱟ ᱫᱚ ᱨᱟᱹᱡᱟᱹᱠ ᱫᱤᱱ ᱥᱮᱛᱟᱜ ᱵᱮᱨᱮᱫ ᱠᱟᱛᱮ ᱟᱭᱟᱜ ᱵᱟᱜᱟᱱ ᱨᱮ ᱫᱟᱬᱟᱱ ᱵᱟᱲᱟᱭ ᱛᱩᱞᱩᱡ ᱵᱟᱜᱟᱱ ᱨᱮᱱᱟᱜ ᱥᱟᱱᱟᱢ ᱵᱟᱦᱟ ᱠᱚᱭ ᱧᱮᱞᱮᱫ ᱠᱟᱱ ᱛᱟᱦᱮᱸ ᱠᱟᱱᱟ ᱟᱨ ᱢᱤᱢᱤᱫ ᱜᱚᱴᱮᱡ ᱵᱟᱦᱟ ᱨᱮᱱᱟᱜ ᱧᱩᱛᱩᱢᱮ ᱨᱚᱲ ᱤᱫᱤᱭᱮᱫ ᱠᱟᱱ ᱛᱟᱦᱮᱸ ᱠᱟᱱᱟ᱾ ᱟᱨ ᱢᱮᱱᱠᱷᱟᱱ ᱚᱱᱟ ᱵᱟᱦᱟ ᱛᱤᱱ ᱠᱚᱨᱮ ᱵᱟᱦᱟᱭᱮᱱᱟ, ᱚᱱᱟ ᱫᱚ ᱵᱟᱭ ᱧᱮᱞ ᱦᱟᱛᱟᱲ ᱟᱠᱟᱫ ᱛᱟᱦᱮᱱᱟ᱾ ᱟᱫᱚ ᱚᱱᱟ ᱠᱩᱫᱩᱢ ᱨᱮ ᱩᱱᱤ ᱨᱟᱹᱱᱤ ᱫᱚ ᱨᱟᱡᱟ ᱵᱟᱨᱭᱟᱭ ᱠᱩᱫᱩᱢ ᱟᱫᱮᱭᱟ᱾ ᱯᱟᱹᱦᱤᱞᱟᱜ ᱠᱩᱫᱩᱢ ᱫᱚ ᱱᱚᱣᱟ ᱛᱟᱦᱮᱸ ᱠᱟᱱᱟ ᱡᱮ, "700 ᱟᱱᱟᱞᱚᱢ, 2000 ᱜᱟᱛᱷᱟᱞᱚᱢ᱾" ᱱᱤᱭᱟᱹ ᱫᱚ ᱯᱟᱹᱦᱤᱞᱟᱜ ᱠᱩᱫᱩᱢ ᱛᱟᱦᱮᱸ ᱠᱟᱱᱟ᱾ ᱟᱨ ᱫᱚᱥᱟᱨᱟᱜ ᱠᱩᱫᱩᱢ ᱫᱚ ᱛᱟᱦᱮᱸ ᱠᱟᱱᱟ, ᱵᱟᱜᱟᱱ ᱨᱮ ᱢᱤᱫᱴᱮᱱ ᱚᱱᱠᱟᱱ ᱵᱟᱦᱟ ᱢᱮᱱᱟᱜᱼᱟ, ᱚᱱᱟ ᱵᱟᱦᱟ ᱨᱮᱱᱟᱜ ᱧᱩᱛᱩᱢ ᱞᱟᱹᱭ ᱢᱮ᱾ ᱚᱱᱟ ᱵᱟᱦᱟ ᱨᱮᱱᱟᱜ ᱡᱩᱫᱤ ᱥᱟᱹᱦᱤ ᱧᱩᱛᱩᱢᱮᱢ ᱞᱟᱹᱭ ᱞᱮᱠᱷᱟᱱ, ᱚᱱᱟ ᱵᱟᱦᱟ ᱫᱚ ᱢᱩᱨᱡᱷᱟᱹᱜᱼᱟ᱾ ᱱᱚᱣᱟ ᱠᱩᱫᱩᱢ ᱨᱮᱱᱟᱜ ᱡᱚᱵᱟᱵ ᱵᱟᱭ ᱵᱟᱰᱟᱭ ᱠᱟᱱ ᱤᱭᱟᱹᱛᱮ ᱨᱟᱡᱟ ᱫᱚᱭ ᱢᱮᱱ ᱠᱮᱫᱟ, "6 ᱫᱤᱱ ᱨᱮᱱᱟᱜ ᱥᱚᱢᱚᱭ ᱤᱧ ᱠᱷᱚᱡᱚᱜ ᱠᱟᱱᱟ, 6 ᱫᱤᱱ ᱵᱷᱤᱛᱨᱤ ᱛᱮᱧ ᱞᱟᱹᱭᱟ ᱱᱤᱭᱟᱹ ᱠᱩᱫᱩᱢ ᱨᱮᱱᱟᱜ ᱡᱚᱵᱟᱵ᱾ 6 ᱫᱤᱱ ᱵᱷᱤᱛᱨᱤ ᱛᱮ ᱱᱚᱣᱟ ᱠᱩᱫᱩᱢ ᱨᱮᱱᱟᱜ ᱡᱚᱵᱟᱵ ᱵᱟᱹᱧ ᱞᱟᱹᱭ ᱫᱟᱲᱮᱭᱟᱜ ᱠᱷᱟᱱ ᱤᱧ ᱫᱚ ᱜᱚᱡᱤᱧ ᱯᱮ᱾" ᱛᱚᱵᱮ ᱱᱚᱣᱟ 6 ᱫᱤᱱ ᱵᱷᱤᱛᱨᱤ ᱨᱮ ᱨᱟᱡᱟ ᱫᱚ ᱟᱹᱰᱤ ᱦᱩᱫᱤᱥ ᱨᱮ ᱛᱟᱦᱮᱸ ᱠᱟᱱᱟ᱾ ᱜᱟᱛᱮ ᱠᱚ, ᱨᱟᱡᱟ ᱫᱚ ᱟᱹᱰᱤ ᱢᱚᱡᱽ ᱮ ᱛᱟᱦᱮᱸ ᱠᱟᱱ ᱤᱭᱟᱹᱛᱮ ᱯᱩᱨᱟᱹ ᱥᱟᱢᱨᱟᱡᱽ ᱨᱮᱱ, ᱯᱩᱨᱟᱹ ᱨᱟᱡᱽ ᱨᱮᱱ ᱦᱚᱲ ᱩᱱᱤ ᱠᱚ ᱠᱩᱥᱤᱭᱟᱭ ᱠᱟᱱ ᱛᱟᱦᱮᱱᱟ᱾ ᱯᱩᱨᱟᱹ ᱨᱟᱡᱽ ᱨᱮᱱ ᱦᱚᱲ ᱩᱱᱤ ᱜᱚᱲᱚᱣᱟᱭ ᱞᱟᱹᱜᱤᱫ ᱩᱱᱤ ᱥᱮᱫ ᱠᱚ ᱛᱟᱦᱮᱸ ᱠᱟᱱᱟ᱾ ᱢᱮᱱᱠᱷᱟᱱ ᱥᱟᱱᱟᱢ ᱦᱚᱲ, ᱱᱤᱭᱟᱹ ᱥᱟᱢᱨᱟᱡᱽ ᱨᱮᱱ ᱚᱠᱚᱭ ᱦᱚᱲ ᱦᱚᱸ ᱚᱱᱟ ᱠᱩᱫᱩᱢ ᱨᱮᱱᱟᱜ ᱡᱚᱵᱟᱵ ᱫᱚ ᱵᱟᱠᱚ ᱵᱟᱰᱟᱭ ᱠᱟᱱ ᱛᱟᱦᱮᱱᱟ᱾ ᱚᱱᱟ ᱠᱩᱫᱩᱢ ᱨᱮᱱᱟᱜ ᱡᱚᱵᱟᱵ ᱫᱚ ᱢᱚᱴᱷᱮ ᱢᱤᱫ ᱦᱚᱲᱮ ᱵᱟᱰᱟᱭ ᱠᱟᱱ ᱛᱟᱦᱮᱱᱟ, ᱩᱱᱤ ᱫᱚᱭ ᱛᱟᱦᱮᱸ ᱠᱟᱱᱟ ᱨᱟᱹᱱᱤ᱾ ᱯᱟᱹᱦᱤᱞᱟᱜ ᱫᱤᱱ ᱨᱮ ᱩᱱᱤ ᱨᱟᱡᱟ ᱫᱚ ᱟᱭᱟᱜ ᱨᱟᱡᱚᱥᱴᱨᱤ ᱨᱮᱱ ᱥᱟᱱᱟᱢ ᱦᱚᱲ ᱠᱚᱭ ᱦᱚᱦᱚ ᱟᱹᱜᱩ ᱠᱮᱫ ᱠᱚᱣᱟ᱾ ᱯᱩᱨᱟᱹ ᱟᱭᱟᱜ ᱨᱟᱡᱚᱥᱴᱨᱤ ᱨᱮᱱ ᱥᱟᱱᱟᱢ ᱦᱚᱲ ᱠᱩᱞᱦᱤ ᱢᱩᱪᱟᱹᱫ ᱨᱮᱠᱚ ᱡᱟᱨᱣᱟᱭᱮᱱᱟ ᱟᱨ ᱚᱸᱰᱮ ᱜᱮᱡ ᱜᱩᱨᱤᱡ ᱥᱟᱯᱷᱟ ᱠᱟᱛᱮ ᱚᱸᱰᱮ ᱯᱩᱡᱟᱹ ᱠᱚ ᱮᱦᱚᱵ ᱠᱮᱫᱟ᱾ ᱢᱟᱨᱟᱝ ᱵᱩᱨᱩ ᱴᱷᱟᱹᱠᱩᱨ ᱠᱚ ᱱᱮᱦᱚᱨ ᱟᱫᱮᱭᱟ ᱡᱮ, "ᱦᱮ ᱢᱟᱨᱟᱝ ᱵᱩᱨᱩ, ᱡᱮ ᱟᱞᱮ ᱫᱚ ᱱᱤᱭᱟᱹ ᱫᱩᱠ ᱠᱚᱥᱴᱚ, ᱱᱤᱭᱟᱹ ᱠᱩᱫᱩᱢ ᱨᱮᱱᱟᱜ ᱡᱟᱵᱟᱵ ᱥᱮᱸᱫᱽᱨᱟ ᱧᱟᱢ ᱞᱟᱹᱜᱤᱫ ᱥᱟᱹᱛ ᱵᱩᱫᱽᱫᱷᱤ ᱮᱢᱟᱣᱟᱞᱮ ᱢᱮ, ᱟᱨ ᱡᱮᱢᱚᱱ ᱱᱤᱭᱟᱹ ᱠᱩᱫᱩᱢ ᱨᱮᱱᱟᱜ ᱡᱟᱵᱟᱵ ᱞᱮ ᱮᱢ ᱫᱟᱲᱮᱜ ᱟᱨ ᱱᱤᱭᱟᱹ ᱫᱩᱠ ᱢᱩᱦᱤᱢ ᱠᱷᱚᱱ ᱞᱮ ᱵᱟᱧᱪᱟᱣ, ᱟᱞᱮ ᱨᱮᱱ ᱨᱟᱡᱟᱭ ᱵᱟᱧᱪᱟᱣ, ᱟᱞᱮ ᱥᱟᱱᱟᱢ ᱯᱨᱚᱡᱟ ᱞᱮ ᱵᱟᱧᱪᱟᱣ ᱟᱨ ᱥᱟᱹᱛᱤᱭᱟ ᱨᱮᱱᱟᱜ ᱡᱤᱛ ᱦᱩᱭᱩᱜ, ᱥᱟᱹᱨᱤᱭᱟᱜ ᱨᱮᱱᱟᱜ ᱡᱤᱛᱟᱹᱣ ᱦᱩᱭᱩᱜ", ᱱᱚᱣᱟ ᱠᱚ ᱱᱮᱦᱚᱨ ᱟᱫᱮᱭᱟ ᱩᱱᱤ ᱢᱟᱨᱟᱝ ᱵᱩᱨᱩ᱾ ᱩᱱᱠᱩ ᱠᱚ ᱯᱩᱡᱟᱹᱭᱮᱫ ᱠᱟᱱ ᱟᱰᱮ ᱯᱟᱥᱮ ᱨᱮᱜᱮ ᱢᱤᱫᱴᱮᱱ ᱟᱹᱰᱤ ᱢᱟᱨᱟᱝ ᱟᱡᱽᱜᱟᱨ ᱫᱟᱨᱮ ᱛᱟᱦᱮᱸ ᱠᱟᱱᱟ᱾ ᱟᱨ ᱚᱱᱟ ᱫᱟᱨᱮ ᱪᱮᱛᱟᱱ ᱨᱮ ᱢᱤᱫᱴᱮᱱ ᱛᱩᱠᱟᱹ ᱛᱟᱦᱮᱸ ᱠᱟᱱᱟ, ᱟᱨ ᱚᱱᱟ ᱛᱩᱠᱟᱹ ᱨᱮ ᱛᱟᱹᱨ ᱡᱚᱲᱟ ᱪᱮᱬᱮᱣᱟᱜ ᱵᱟᱨᱭᱟ ᱵᱤᱞᱤ ᱛᱟᱦᱮᱸ ᱠᱟᱱᱟ᱾ ᱛᱚᱵᱮ ᱩᱱᱤ ᱨᱟᱡᱟ ᱫᱚᱭ ᱢᱮᱛᱟᱜ ᱠᱚᱣᱟ, "ᱫᱩ, ᱦᱟᱸᱰᱮ ᱪᱟᱞᱟᱣ ᱠᱟᱛᱮ ᱚᱱᱟ ᱛᱟᱹᱨ ᱡᱚᱲᱟ ᱪᱮᱬᱮᱭᱟᱜ ᱵᱤᱞᱤ ᱟᱹᱜᱩᱭ ᱯᱮ᱾" ᱟᱨ ᱚᱱᱟ ᱵᱤᱞᱤ ᱠᱚ ᱛᱤᱭᱟᱹᱜ ᱟᱹᱜᱩ ᱠᱮᱫᱟ ᱟᱨ ᱯᱩᱡᱟᱹ ᱠᱩᱱ ᱨᱮᱠᱚ ᱫᱚᱦᱚ ᱠᱮᱫᱟ᱾ ᱟᱨ ᱚᱱᱟ ᱫᱚ ᱰᱟᱠ ᱰᱟᱠ ᱠᱚ ᱥᱤᱸᱫᱩᱨ ᱟᱫᱟ᱾ ᱚᱱᱟ ᱤᱭᱟᱹ ᱛᱮᱜᱮ ᱥᱟᱹᱨᱤ ᱜᱮᱠᱚ ᱞᱟᱹᱭᱟ ᱡᱮ ᱛᱟᱹᱨ ᱡᱚᱲᱟᱣ ᱪᱟᱸᱫᱤ ᱨᱮᱫᱚ ᱱᱤᱛ ᱦᱚᱸ ᱟᱨᱟᱜ ᱥᱤᱸᱫᱩᱨ ᱢᱮᱱᱟᱜᱼᱟ᱾ ᱟᱨ ᱱᱤᱛ ᱦᱟᱹᱵᱤᱡ ᱩᱱᱠᱩ ᱪᱮᱬᱮ ᱫᱚ ᱪᱟᱸᱫᱤ ᱫᱚ ᱟᱨᱟᱜ ᱜᱮᱛᱟ ᱠᱚᱣᱟ, ᱰᱟᱠ ᱰᱟᱠ ᱟᱨᱟᱜ ᱜᱮᱛᱟ ᱠᱚᱣᱟ᱾ ᱱᱚᱣᱟ ᱫᱚ ᱟᱵᱚᱨᱮᱱ ᱟᱹᱜᱤᱞ ᱦᱟᱯᱲᱟᱢ ᱠᱚ ᱥᱟᱹᱨᱤᱭᱟᱜ ᱠᱚ ᱞᱟᱹᱭ ᱟᱠᱟᱫᱟ᱾ ᱜᱟᱛᱮ ᱠᱚ, ᱛᱮᱦᱮᱧᱟᱜ ᱱᱚᱣᱟ ᱯᱟᱨᱴ ᱨᱮᱫᱚ ᱤᱱᱟᱹᱜ ᱜᱮ᱾ ᱡᱩᱫᱤ ᱞᱟᱦᱟ ᱥᱮᱫ ᱵᱟᱲᱟᱭ ᱥᱟᱱᱟ ᱯᱮ ᱠᱷᱟᱱ, ᱱᱤᱭᱟᱹ ᱨᱮᱱᱟᱜ ᱥᱮᱠᱮᱱᱰ ᱰᱤᱥ ᱧᱮᱞ ᱛᱟᱵᱚᱱ ᱯᱮ, ᱱᱤᱭᱟᱹ ᱨᱮᱱᱟᱜ ᱯᱟᱨᱴ 2 ᱵᱷᱤᱰᱤᱭᱳ ᱧᱮᱞ ᱛᱟᱵᱚᱱ ᱯᱮ᱾